ᱡᱚᱦᱟᱨ ᱜᱮ, ᱤᱧ ᱥᱩᱱᱫᱚᱨᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱳᱰᱤᱥᱟ ᱟᱥᱮᱠᱟ ᱥᱟᱶᱛᱟ ᱜᱚᱲᱚ ᱥᱩᱛᱨᱮᱛ᱾ ᱦᱚᱸ, ᱢᱟ ᱛᱟᱵᱚᱱ ᱯᱟᱞᱮ ᱱᱟᱯᱟᱭ ᱨᱮᱜᱮ ᱢᱮᱱᱟᱜ ᱟᱠᱟᱫ ᱯᱮᱭᱟ, ᱱᱟᱯᱟᱭ ᱨᱮ ᱵᱟᱲᱮ ᱛᱟᱦᱮᱱ ᱢᱟ᱾ ᱱᱤᱛᱚᱜ ᱢᱟ ᱦᱩᱲᱩ ᱠᱚ ᱠᱨᱤᱥᱤ ᱠᱚ ᱛᱟᱵᱚᱱ ᱵᱤᱞᱤ ᱵᱟᱲᱟᱜ ᱠᱟᱱᱟ, ᱯᱟᱞᱮ ᱠᱟᱹᱢᱤ ᱫᱟᱹᱢᱤ ᱠᱚᱨᱮ ᱜᱮ ᱢᱮᱱᱟᱜ ᱟᱠᱟᱫ ᱵᱚᱱᱟ᱾ ᱢᱟ ᱛᱟᱦᱮᱱ ᱢᱟ, ᱥᱮᱨᱢᱟ ᱡᱟᱠᱟᱛ ᱨᱮᱭᱟᱜ ᱡᱚᱢ ᱧᱩ ᱠᱟᱱ ᱛᱟᱵᱚᱱᱟ, ᱥᱟᱢᱴᱟᱣ ᱫᱚᱨᱠᱟᱨ ᱠᱟᱱ ᱜᱮᱭᱟ᱾ ᱟᱨ ᱚᱲᱟᱜ ᱨᱮ ᱡᱚᱢ ᱧᱩ ᱛᱟᱦᱮᱱ ᱠᱷᱟᱱ ᱡᱟᱦᱟᱸ ᱥᱮᱫ ᱦᱚᱸᱢ ᱫᱟᱬᱟ ᱫᱟᱲᱮᱭᱟᱜᱼᱟ, ᱵᱟᱠᱷᱟᱱ ᱡᱟᱦᱟᱱᱟᱜ ᱦᱚᱸ ᱱᱤᱨᱯᱷᱤᱠᱨᱮᱢ ᱠᱟᱹᱢᱤ ᱫᱟᱲᱮᱭᱟᱜᱼᱟ᱾ ᱟᱫᱚ ᱛᱮᱦᱮᱧ ᱟᱯᱮ ᱠᱚ ᱛᱩᱞᱩᱡ ᱢᱤᱫ ᱵᱮᱣᱨᱟ ᱞᱟᱹᱭ ᱨᱮᱭᱟᱜ ᱠᱟᱨᱚᱱ ᱫᱚ ᱱᱚᱣᱟ ᱜᱮ ᱠᱟᱱᱟ, ᱜᱟᱯᱟ ᱢᱮᱭᱟᱝ ᱥᱮᱴᱮᱨᱮᱱᱟ, ᱦᱤᱡᱩᱜ ᱠᱟᱱᱟ ᱱᱚᱜᱼᱚᱭ ᱱᱟᱦᱟᱜ ᱱᱚᱵᱷᱮᱢᱵᱚᱨ 6 ᱛᱟᱹᱨᱤᱠᱷ, ᱚᱛᱮ ᱢᱟᱦᱟ ᱯᱟᱲᱟᱜᱼᱟ᱾ ᱤᱝᱨᱮᱡᱤ ᱢᱟᱹᱦᱤᱛ ᱱᱚᱵᱷᱮᱢᱵᱚᱨ 6 ᱛᱟᱹᱨᱤᱠᱷ, ᱚᱛᱮ ᱢᱟᱦᱟ ᱢᱟᱱᱮ ᱥᱳᱢᱵᱟᱨ ᱯᱟᱲᱟᱜᱼᱟ᱾ ᱫᱮᱞᱟᱵᱚᱱ ᱡᱟᱨᱠᱟᱬᱤ ᱵᱨᱟᱧᱪ ᱟᱥᱮᱠᱟ ᱫᱩᱸᱫᱩᱯᱤᱲ ᱥᱟᱶᱛᱮ ᱵᱮᱞᱯᱩᱥ ᱵᱨᱟᱧᱪ ᱟᱥᱮᱠᱟ ᱡᱟᱢᱫᱟᱯᱤᱲ ᱟᱱᱛᱮ ᱦᱩᱨᱞᱟᱹᱵᱮᱲᱟ ᱦᱟᱴ ᱴᱟᱺᱰᱤ ᱨᱮ ᱢᱟᱨᱟᱝ ᱫᱩᱯᱲᱩᱵ ᱟᱹᱫᱤᱵᱟᱹᱥᱤ ᱥᱮᱱᱟᱞᱮᱫ ᱴᱷᱟᱹᱣᱠᱟᱹ ᱟᱠᱟᱱ ᱛᱟᱵᱚᱱᱟ᱾ ᱚᱠᱛᱚ ᱫᱚ 10 ᱴᱟᱲᱟᱝ᱾ ᱫᱮᱞᱟᱵᱚᱱ ᱥᱮᱴᱮᱨ ᱵᱚᱱ ᱛᱟᱦᱮᱱ ᱢᱟ ᱟᱨ ᱚᱸᱰᱮ ᱚᱱᱮ ᱚᱨᱯᱟᱫ ᱵᱚᱱ ᱜᱟᱞᱚᱪᱟ, ᱡᱟᱹᱛᱤ ᱨᱮᱱᱟᱝ, ᱥᱟᱶᱛᱟ ᱨᱮᱱᱟᱝ, ᱚᱞᱪᱤᱠᱤ ᱨᱮᱱᱟᱝ, ᱫᱷᱚᱨᱚᱢ ᱨᱮᱱᱟᱝ, ᱥᱟᱱᱟᱢᱟᱜ ᱵᱚᱱ ᱜᱟᱞᱚᱪᱟ᱾ ᱥᱮᱴᱮᱨᱚᱜ ᱠᱟᱱᱟ ᱠᱚ ᱥᱟᱱᱟᱢ ᱢᱟᱹᱡᱷᱤ ᱵᱟᱵᱟ ᱠᱚ, ᱥᱟᱶᱛᱮ ᱯᱚᱨᱡᱟ ᱠᱚᱦᱚᱸ᱾ ᱢᱟ ᱟᱯᱮ ᱠᱚᱦᱚᱸ ᱛᱟᱵᱚᱱ ᱱᱚᱣᱟ ᱵᱮᱣᱨᱟ ᱛᱮ ᱵᱟᱲᱟᱭ ᱛᱟᱵᱚᱱ ᱯᱮ, ᱱᱚᱣᱟ ᱥᱟᱸᱫᱮᱥ ᱛᱮ ᱵᱟᱲᱟᱭ ᱛᱟᱵᱚᱱ ᱯᱮ ᱟᱨ ᱦᱤᱡᱩᱜ ᱛᱟᱵᱚᱱ ᱯᱮ᱾ ᱢᱚᱱᱚᱛ ᱠᱟᱛᱷᱟ ᱵᱚᱱ ᱪᱟᱯᱟᱞᱟ, ᱥᱟᱶᱛᱟ ᱨᱮᱭᱟᱜ ᱵᱩᱜᱤ ᱵᱟᱹᱲᱤᱡ ᱠᱟᱛᱷᱟ ᱵᱚᱱ ᱞᱟᱹᱯᱟᱹᱭᱟ, ᱪᱮᱯᱮᱫ ᱟᱵᱚᱱ᱾ ᱚᱱᱟ ᱞᱟᱹᱜᱤᱫ ᱛᱮ ᱫᱩ ᱫᱮᱞᱟ ᱟᱠᱟᱫᱼᱟᱭ ᱡᱟᱢᱫᱟ, ᱢᱟᱱᱮ ᱵᱮᱞᱯᱩᱥ ᱵᱨᱟᱧᱪ ᱟᱥᱮᱠᱟ ᱟᱨ ᱡᱟᱨᱠᱟᱬᱤ ᱵᱨᱟᱧᱪ ᱟᱥᱮᱠᱟ ᱥᱟᱶᱛᱮ ᱫᱩᱸᱫᱩᱯᱤᱲ ᱯᱟᱨᱜᱟᱱᱟ ᱟᱨ ᱡᱟᱢᱫᱟᱯᱤᱲ ᱯᱟᱨᱜᱟᱱᱟ ᱵᱟᱵᱟ᱾ ᱢᱟ ᱫᱮᱞᱟ ᱥᱮᱴᱮᱨ ᱵᱚᱱ ᱛᱟᱦᱮᱱ ᱢᱟ, ᱴᱷᱤᱠ ᱚᱠᱛᱚ ᱨᱮ ᱥᱮᱴᱮᱨ ᱠᱟᱛᱮ ᱟᱵᱚᱣᱟᱜ ᱜᱟᱞᱚᱪ ᱵᱚᱱ ᱥᱟᱹᱜᱩᱱ ᱦᱚᱪᱚᱭ ᱢᱟ ᱟᱨ ᱥᱚᱛ ᱢᱚᱱᱛᱮ ᱱᱤᱨᱟᱹᱭ ᱢᱚᱱᱮᱛᱮ ᱥᱮᱴᱮᱨᱚᱜ ᱢᱟ, ᱛᱟᱠᱤ ᱡᱚᱛᱚ ᱦᱚᱲ ᱜᱮ ᱟᱵᱚ ᱥᱟᱶᱛᱟ ᱨᱮᱭᱟᱜ ᱠᱟᱛᱷᱟ ᱵᱚᱱ ᱞᱟᱹᱯᱟᱹᱭ ᱪᱮᱯᱮᱫ ᱫᱟᱲᱮᱭᱟᱜ ᱢᱟ᱾ ᱢᱟ ᱮᱱᱠᱷᱟᱱ ᱡᱚᱦᱟᱨ ᱜᱮ, ᱦᱤᱡᱩᱜ ᱠᱟᱱᱟ 6 ᱛᱟᱹᱨᱤᱠᱷ, ᱱᱚᱵᱷᱮᱢᱵᱚᱨ 6 ᱛᱟᱹᱨᱤᱠᱷ, ᱚᱛᱮ ᱢᱟᱦᱟ, ᱢᱟᱱᱮ ᱥᱳᱢᱵᱟᱨ, ᱟᱞᱚ ᱯᱮ ᱦᱤᱲᱤᱧᱟ, ᱦᱩᱨᱞᱟᱹᱵᱮᱲᱟ ᱦᱟᱴ ᱴᱟᱺᱰᱤ, ᱦᱩᱨᱞᱟᱹᱵᱮᱲᱟ ᱦᱟᱴ ᱴᱟᱺᱰᱤ, ᱚᱱᱛᱮ ᱦᱩᱨᱞᱟᱹᱵᱮᱲᱟ, ᱱᱚᱛᱮ ᱰᱩᱢᱵᱩᱨᱤᱭᱟᱹ, ᱚᱱᱟ ᱡᱟᱦᱟᱸ ᱪᱷᱚᱠᱚ ᱢᱮᱱᱟᱜᱼᱟ, ᱚᱱᱟ ᱪᱷᱚᱠᱚ ᱨᱮ ᱦᱩᱨᱞᱟᱹᱵᱮᱲᱟ ᱦᱟᱴ ᱴᱟᱺᱰᱤ ᱢᱮᱱᱟᱜᱼᱟ᱾ ᱚᱱᱟ ᱦᱟᱴ ᱴᱟᱺᱰᱤ ᱨᱮ ᱢᱟᱨᱟᱝ ᱫᱩᱯᱲᱩᱵ ᱫᱚᱦᱚ ᱟᱠᱟᱱᱟ᱾ ᱫᱮᱞᱟ ᱵᱚᱱ ᱥᱮᱴᱮᱨ ᱵᱚᱱ ᱛᱟᱦᱮᱱ ᱢᱟ᱾ ᱡᱚᱦᱟᱨ ᱜᱮ, ᱟᱞᱚ ᱵᱚ ᱦᱤᱲᱤᱧ ᱛᱟᱵᱚᱱ ᱢᱟ᱾